ᱵᱤᱱᱫᱩ ᱪᱟᱸᱫᱟᱱᱤ ᱤᱭᱩᱴᱩᱵᱽ ᱪᱮᱱᱮᱞ ᱯᱮᱡᱽ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱡᱚᱦᱟᱨ ᱤᱧ ᱪᱟᱞ ᱟᱵᱚᱱ ᱠᱟᱱᱟ᱾ ᱛᱚ ᱛᱮᱦᱮᱧ ᱟᱨᱦᱚᱸ ᱚᱱᱠᱟᱱ ᱠᱷᱚᱵᱚᱨ ᱛᱮᱧ ᱥᱮᱴᱮᱨ ᱮᱱᱟ ᱱᱚᱣᱟ ᱤᱭᱩᱴᱩᱵᱽ ᱪᱮᱱᱮᱞ ᱛᱟᱞᱟᱛᱮ ᱫᱤᱥᱚᱢ ᱦᱚᱲᱤᱧ ᱯᱟᱥᱱᱟᱣ ᱟᱸᱡᱚᱢ ᱵᱚᱱ ᱠᱟᱱᱟ ᱱᱚᱣᱟ ᱜᱨᱟᱢᱤᱱ ᱡᱤᱨᱳ ᱨᱤᱯᱳᱨᱴ᱾ ᱱᱚᱣᱟ ᱜᱨᱟᱢᱤᱱ ᱡᱤᱨᱳ ᱨᱤᱯᱳᱨᱴ ᱛᱮᱵᱚᱱ ᱟᱸᱡᱚᱢᱮᱫᱟ ᱵᱮᱝᱜᱚᱞ ᱯᱚᱱᱚᱛ ᱯᱩᱨᱩᱞᱤᱭᱟᱹ ᱡᱮᱞᱟ ᱨᱚᱜᱷᱩᱱᱟᱛᱷᱯᱩᱨ ᱛᱷᱟᱱᱟ ᱨᱮᱱᱟᱝ ᱨᱚᱜᱷᱩᱱᱟᱛᱷᱯᱩᱨ ᱵᱟᱡᱟᱨ ᱨᱮ᱾ ᱛᱚ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱢᱤᱫ ᱵᱤᱠᱠᱷᱳᱵᱷ ᱯᱨᱚᱫᱚᱨᱥᱚᱱ ᱠᱚ ᱥᱟᱯᱲᱟᱣ ᱟᱠᱟᱫᱟ᱾ ᱛᱚ ᱛᱮᱦᱮᱧᱟᱜ ᱵᱤᱠᱠᱷᱳᱵᱷ ᱯᱨᱚᱫᱚᱨᱥᱚᱱ ᱱᱚᱜᱼᱚᱭ ᱱᱚᱣᱟ ᱨᱮᱵᱚᱱ ᱧᱮᱞ ᱧᱟᱢ ᱮᱫᱟ ᱟᱭᱥᱤ ᱱᱤᱠᱚᱴ ᱜᱚᱱᱚ ᱰᱮᱯᱩᱴᱮᱥᱚᱱ ᱳ ᱫᱷᱚᱨᱱᱟ ᱯᱨᱚᱫᱚᱨᱥᱚᱱ᱾ ᱟᱫᱚ ᱪᱮᱫᱟᱜ ᱪᱮᱫ ᱠᱷᱟᱹᱛᱤᱨ ᱠᱚ ᱥᱟᱯᱲᱟᱣ ᱟᱠᱟᱫᱟ, ᱱᱤᱭᱟᱹ ᱨᱮᱱᱟᱜ ᱠᱩᱠᱞᱤ ᱜᱚᱢᱠᱮ ᱴᱷᱮᱱ ᱠᱷᱚᱱ ᱵᱟᱰᱟᱭ ᱟᱸᱡᱚᱢ ᱞᱮᱵᱚᱱ᱾ ᱛᱚ ᱜᱚᱢᱠᱮ ᱡᱚᱦᱟᱨ ᱜᱮ᱾ ᱡᱚᱦᱟᱨ᱾ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ᱾ ᱜᱚᱢᱠᱮ, ᱛᱮᱦᱮᱧ ᱱᱚᱣᱟ ᱫᱷᱚᱨᱱᱟ ᱯᱨᱚᱫᱚᱨᱥᱚᱱ ᱪᱮᱫᱟᱜ ᱯᱮ ᱥᱟᱯᱲᱟᱣ ᱟᱠᱟᱫᱟ? ᱛᱮᱦᱮᱧ ᱱᱚᱜᱼᱚᱭ ᱫᱷᱚᱨᱱᱟ ᱯᱨᱚᱫᱚᱨᱥᱚᱱ ᱥᱟᱯᱲᱟᱣ ᱛᱮᱞᱮ ᱵᱟᱫᱽᱫᱷᱚᱭᱮᱱᱟ, ᱠᱟᱨᱚᱱ 2023 ᱥᱟᱞ ᱠᱷᱚᱱᱟᱜ ᱨᱚᱜᱷᱩᱱᱟᱛᱷᱯᱩᱨ ᱛᱷᱟᱱᱟ ᱨᱮᱱᱟᱜ ᱡᱟᱢᱵᱟᱣᱟᱰᱤ ᱟᱛᱳ ᱨᱮ ᱛᱮᱞᱠᱩᱯᱤ ᱵᱟᱹᱨᱱᱤ ᱜᱷᱟᱴ ᱧᱩᱛᱩᱢ ᱛᱮ ᱠᱤᱪᱷᱩ ᱦᱚᱲ, ᱢᱚᱬᱮ ᱛᱩᱨᱩᱭ ᱦᱚᱲ ᱡᱟᱭᱜᱟ ᱠᱚ ᱦᱟᱛᱟᱣ ᱠᱟᱫᱟ᱾ ᱡᱟᱭᱜᱟ ᱦᱟᱛᱟᱣ ᱠᱟᱛᱮ ᱚᱱᱟ ᱵᱟᱹᱨᱱᱤ ᱥᱚᱢᱤᱛᱤ ᱧᱩᱛᱩᱢ ᱛᱮ ᱢᱤᱫᱴᱟᱝ ᱴᱨᱟᱥᱴ ᱠᱚ ᱵᱮᱱᱟᱣ ᱠᱟᱫᱟ, ᱚᱱᱟ ᱨᱮᱠᱚ ᱫᱟᱱ ᱟᱠᱟᱫᱟ᱾ ᱫᱟᱱ ᱟᱠᱟᱫ ᱠᱷᱟᱡ ᱠᱚ ᱚᱸᱰᱮᱱ ᱠᱤᱪᱷᱩ ᱦᱚᱲ ᱩᱱᱠᱩ ᱚᱱᱟ ᱡᱚᱢᱤ ᱨᱮ ᱡᱚᱠᱷᱚᱱ ᱵᱟᱹᱨᱱᱤ ᱥᱚᱢᱤᱛᱤ ᱱᱚᱣᱟ ᱰᱮᱵᱷᱞᱚᱯᱢᱮᱱᱴ ᱯᱷᱟᱱᱰ ᱱᱩᱠᱩ ᱢᱤᱫ ᱠᱚ ᱧᱮᱞ ᱠᱮᱫᱟ ᱡᱮ ᱚᱸᱰᱮ ᱟᱵᱚ ᱚᱲᱟᱜ ᱵᱚᱱ ᱵᱮᱱᱟᱣᱟ, ᱚᱲᱟᱜ ᱵᱮᱱᱟᱣ ᱠᱟᱛᱮ ᱟᱵᱚ ᱫᱮᱥ ᱵᱤᱫᱮᱥ ᱨᱮᱱ ᱦᱚᱲ ᱡᱟᱝ ᱵᱟᱦᱟ ᱵᱳᱦᱮᱞ ᱠᱚ ᱦᱤᱡᱩᱜᱼᱟ, ᱛᱚ ᱩᱱᱠᱩ ᱚᱸᱰᱮ ᱠᱚ ᱛᱟᱦᱮᱱᱟ᱾ ᱚᱸᱰᱮ ᱛᱟᱦᱮᱸ ᱠᱟᱛᱮ ᱟᱵᱚᱣᱟᱜ ᱫᱷᱚᱨᱢᱤᱭᱚ ᱠᱨᱤᱭᱟᱠᱚᱞᱟᱯ ᱯᱨᱚᱛᱤ ᱨᱳᱦᱱᱤ ᱨᱮ ᱦᱩᱭᱩᱜᱼᱟ, ᱢᱟᱱᱮ ᱡᱚᱥᱴᱤ ᱵᱚᱸᱜᱟ ᱨᱮᱱᱟᱜ 16 ᱫᱤᱱ, 12, ᱦᱮᱸ, ᱪᱟᱹᱛ ᱨᱮᱱᱟᱜ 12-13 ᱦᱩᱭᱩᱜᱼᱟ᱾ ᱟᱫᱚ ᱚᱱᱟ ᱨᱮᱠᱚ ᱦᱤᱡᱩᱜᱼᱟ᱾ ᱦᱮᱡ ᱠᱟᱛᱮ ᱛᱟᱦᱚᱞᱮ ᱱᱩᱠᱩ ᱡᱮ ᱚᱠᱟ ᱨᱮᱠᱚ ᱛᱟᱦᱮᱱᱟ, ᱮᱴᱟᱜ ᱦᱚᱲᱟᱜ ᱡᱮᱢᱚᱱ ᱢᱚᱱᱫᱤᱨ ᱠᱚ ᱢᱮᱱᱟᱜᱼᱟ, ᱢᱚᱥᱡᱤᱫ ᱠᱚ ᱢᱮᱱᱟᱜᱼᱟ, ᱜᱤᱨᱡᱟ ᱠᱚ ᱢᱮᱱᱟᱜᱼᱟ, ᱱᱩᱠᱩ ᱦᱚᱸᱠᱚ ᱢᱮᱱᱫᱟ ᱟᱵᱚᱣᱟᱜ ᱦᱚᱸ ᱚᱱᱠᱟ ᱚᱲᱟᱜ ᱛᱟᱦᱮᱱ ᱢᱟ, 12 ᱪᱩᱲᱤ 13 ᱪᱩᱲᱤ ᱱᱚᱰᱮ ᱢᱤᱫᱴᱟᱝ ᱦᱚᱲ ᱠᱚ ᱧᱮᱞ ᱧᱟᱢ ᱢᱟ᱾ ᱚᱱᱟ ᱞᱟᱹᱜᱤᱫ ᱛᱮ ᱴᱨᱟᱭᱵᱮᱞ ᱰᱮᱵᱷᱞᱚᱯᱢᱮᱱᱴ ᱯᱷᱟᱱᱰ ᱠᱷᱚᱱᱟᱜ 17 ᱞᱟᱠᱷ ᱞᱮᱠᱟ ᱴᱟᱠᱟ ᱚᱱᱟᱨᱮ ᱮᱞᱚᱴ ᱞᱮᱱᱟ, ᱢᱟᱱᱮ ᱮᱞᱚᱴ ᱪᱟᱞ ᱞᱮᱫᱟ ᱠᱚ᱾ ᱢᱮᱱᱠᱷᱟᱱ ᱱᱩᱠᱩ ᱦᱚᱲᱟᱜ ᱱᱚᱜᱼᱚᱭ ᱜᱩᱱᱰᱟᱹᱜᱟᱨᱫᱤ ᱛᱮ ᱚᱱᱟ ᱠᱟᱹᱢᱤ ᱴᱳᱴᱟᱞ ᱵᱚᱱᱫᱚᱭᱮᱱᱟ᱾ ᱵᱚᱱᱫᱚ ᱠᱟᱛᱮ ᱱᱤᱛ ᱦᱚᱸ ᱡᱟᱛᱮ ᱟᱞᱚ ᱦᱩᱭᱩᱜ ᱢᱟ, ᱚᱱᱟ ᱞᱟᱹᱜᱤᱫ ᱯᱨᱚᱛᱤ ᱵᱚᱪᱷᱚᱨ ᱢᱟᱱᱮ 23, 24, ᱱᱤᱛᱚᱜ 25 ᱥᱟᱞ ᱨᱮᱦᱚᱸ ᱚᱱᱟ ᱞᱟᱹᱜᱤᱫ ᱠᱚ ᱠᱟᱹᱢᱤ ᱠᱚ ᱮᱦᱚᱵ ᱮᱫᱟ᱾ ᱱᱚᱣᱟ ᱞᱟᱹᱜᱤᱫ ᱛᱮ ᱱᱩᱠᱩ ᱠᱚ ᱵᱚᱱᱫᱚ ᱠᱮᱫ ᱠᱚᱣᱟ᱾ ᱪᱮᱫᱟᱜ ᱱᱚᱰᱮ ᱯᱮ ᱠᱟᱹᱢᱤᱭᱟ? ᱱᱚᱰᱮ ᱯᱮ ᱠᱟᱹᱢᱤᱭᱟ ᱢᱟᱱᱮ ᱱᱚᱰᱮ ᱵᱟᱝ ᱦᱩᱭᱩᱜᱼᱟ᱾ ᱛᱚ ᱚᱱᱟ ᱨᱮᱱᱟᱜ ᱠᱚ ᱪᱮᱥᱴᱟ ᱞᱮᱫᱟ, ᱵᱟᱠᱚ ᱵᱚᱱᱫᱚ ᱫᱟᱲᱮᱭᱟᱜ ᱠᱚᱣᱟ᱾ ᱛᱚᱠᱷᱚᱱ ᱠᱚ ᱪᱮᱫ ᱠᱚ ᱪᱤᱠᱟ ᱠᱮᱫᱟ? ᱯᱩᱨᱟᱹ ᱨᱳᱰ ᱠᱚ ᱮᱥᱮᱫ ᱜᱚᱫ ᱠᱟᱫᱟ᱾ ᱨᱳᱰ ᱮᱥᱮᱫ ᱢᱟᱱᱮ ᱪᱤᱞᱤ ᱦᱚᱸ ᱵᱟᱠᱚ ᱩᱰᱩᱠ ᱦᱚᱪᱚᱣᱟᱫ ᱠᱚᱣᱟ᱾ ᱚᱞ ᱯᱟᱲᱦᱟᱣ ᱥᱟᱱᱟᱢ ᱯᱟᱹᱴᱷᱩᱣᱟᱹ ᱠᱚ, ᱪᱟᱹᱠᱨᱤᱭᱟᱹ ᱠᱚ, ᱨᱩᱜᱤ, ᱢᱚᱦᱤᱞᱟ ᱠᱚ ᱮᱦᱚᱵ ᱠᱟᱛᱮ ᱪᱤᱞᱤ ᱠᱷᱟᱱ ᱪᱤᱞᱤ ᱵᱟᱠᱚ ᱩᱰᱩᱠ ᱦᱚᱪᱚ ᱟᱠᱟᱫ ᱠᱚᱣᱟ᱾ ᱱᱚᱝᱠᱟ ᱯᱚᱨᱤᱥᱛᱷᱤᱛᱤ ᱵᱮᱱᱟᱣ ᱮᱱᱟ᱾ ᱯᱩᱞᱤᱥ ᱯᱨᱚᱥᱟᱥᱚᱱ ᱴᱷᱮᱱ ᱱᱚᱰᱮ ᱟᱭᱥᱤ ᱴᱷᱮᱱ ᱦᱮᱡ ᱦᱩᱭᱱᱟ, ᱵᱟᱨ ᱦᱚᱲ ᱠᱚᱱᱥᱴᱮᱵᱚᱞ ᱠᱩᱞ ᱠᱮᱫ ᱠᱚᱣᱟ᱾ ᱠᱚᱱᱥᱴᱮᱵᱚᱞ ᱪᱟᱞᱟᱣ ᱠᱟᱛᱮ ᱠᱤᱱ ᱢᱮᱛᱟᱜ ᱠᱚᱣᱟ ᱡᱮ, "ᱦᱚᱲ ᱫᱚ ᱟᱲᱟᱜ ᱯᱮ", ᱵᱟᱞᱮ ᱟᱲᱟᱜᱟ, ᱪᱮᱫ ᱦᱚᱸ ᱵᱟᱹᱠᱤᱱ ᱪᱤᱠᱟᱹ ᱫᱟᱲᱮᱭᱟᱫᱟ᱾ ᱛᱟᱦᱞᱮ ᱮᱱ ᱦᱤᱞᱳᱜ ᱪᱮᱫ ᱪᱤᱠᱟᱹᱭᱮᱱᱟ? ᱱᱩᱠᱤᱱ ᱠᱤᱱ ᱨᱩᱣᱟᱹᱲ ᱦᱮᱡ ᱮᱱᱟ, ᱨᱩᱣᱟᱹᱲ ᱠᱟᱛᱮ ᱪᱮᱫ ᱦᱚᱸ ᱟᱭᱥᱤ ᱥᱚᱢᱟᱫᱷᱟᱱ ᱵᱟᱭ ᱠᱚᱨᱟᱣ ᱞᱮᱫᱟ᱾ ᱞᱟᱥᱴ ᱨᱮ ᱟᱹᱭᱩᱵ ᱵᱮᱲᱟᱭ ᱪᱟᱞᱟᱣ ᱮᱱᱟ, ᱟᱹᱭᱩᱵ ᱡᱟᱦᱟᱸ ᱞᱮᱠᱟ ᱠᱟᱛᱮ ᱩᱱᱠᱩ ᱠᱚ ᱧᱮᱞ ᱠᱮᱫᱟ ᱛᱤᱱ ᱜᱷᱟᱹᱲᱤᱡ ᱵᱚᱱ ᱛᱟᱦᱮᱱᱟ, ᱫᱩᱲᱩᱵ ᱫᱩᱲᱩᱵ ᱛᱮᱠᱚ ᱞᱟᱸᱜᱟᱭᱮᱱᱟ᱾ ᱟᱫᱚ ᱱᱩᱠᱩ ᱵᱟᱠᱚ ᱩᱰᱩᱠᱚᱜ ᱠᱟᱱ ᱠᱷᱟᱡ ᱫᱚ ᱛᱟᱯᱟᱢ ᱵᱟᱝ ᱦᱩᱭᱩᱜ ᱠᱟᱱᱟ, ᱪᱮᱫ ᱦᱚᱸ ᱵᱟᱭ ᱦᱩᱭᱩᱜ ᱠᱟᱱᱟ᱾ ᱩᱱᱠᱩ ᱠᱚ ᱨᱟᱠᱟᱵ ᱪᱟᱞᱟᱣᱱᱟ ᱟᱹᱭᱩᱵ ᱛᱮ᱾ ᱛᱟᱨ ᱯᱚᱨᱮᱨ ᱫᱤᱱ ᱟᱭᱥᱤ ᱪᱟᱞᱟᱣᱱᱟ, ᱴᱷᱤᱠ ᱜᱮᱭᱟ, ᱱᱩᱠᱩ ᱵᱩᱡᱷᱟᱹᱣ ᱵᱟᱲᱟ ᱠᱮᱫ ᱠᱚᱣᱟ ᱡᱮ ᱱᱚᱝᱠᱟ ᱟᱞᱚᱯᱮ ᱠᱚᱨᱟᱣᱟ, ᱱᱚᱣᱟ ᱨᱮᱱᱟᱜ ᱥᱚᱢᱟᱫᱷᱟᱱ ᱠᱚᱨᱟᱣ ᱯᱮ᱾ ᱚᱱᱟ ᱯᱚᱨ ᱱᱤᱛᱚᱜ ᱪᱩᱯᱪᱟᱯ ᱢᱮᱱᱟᱜ ᱠᱚᱣᱟ, ᱟᱨ ᱡᱩᱫᱤ ᱯᱮ ᱱᱚᱝᱠᱟᱭᱟ ᱛᱟᱦᱞᱮ ᱟᱯᱮ ᱪᱮᱛᱟᱱ ᱨᱮ ᱮᱠᱥᱮᱱ ᱤᱧ ᱦᱟᱛᱟᱣᱟ᱾ ᱛᱚ ᱱᱚᱜᱼᱚᱭ ᱡᱮ ᱢᱤᱫᱴᱟᱝ ᱚᱱᱱᱟᱭ ᱚᱛᱛᱟᱪᱟᱨ ᱪᱟᱞᱟᱜ ᱠᱟᱱᱟ, ᱛᱚ ᱟᱨᱚ ᱫᱤᱱ ᱦᱟᱸᱜ ᱪᱟᱹᱛ ᱵᱚᱸᱜᱟ ᱥᱮᱴᱮᱨᱚᱜ ᱠᱟᱱᱟ, ᱢᱮᱞᱟ ᱦᱩᱭᱩᱜᱼᱟ ᱥᱮ ᱚᱸᱰᱮᱱᱟᱜ ᱯᱨᱳᱜᱨᱟᱢ ᱦᱩᱭᱩᱜᱼᱟ, ᱛᱚ ᱱᱩᱠᱩ ᱫᱚᱠᱚ ᱟᱵᱟᱨ ᱯᱟᱹᱣᱨᱟᱹ ᱧᱩ ᱠᱟᱛᱮ ᱠᱚ ᱪᱟᱞᱟᱣ ᱠᱟᱱᱟ᱾ ᱪᱟᱞᱟᱣ ᱠᱟᱛᱮ ᱠᱚ ᱢᱮᱱ ᱟᱠᱟᱫ ᱠᱚᱣᱟ, ᱱᱚᱰᱮ ᱡᱩᱫᱤ ᱯᱮ ᱪᱟᱞᱟᱣ ᱮᱱᱟ, ᱪᱟᱞᱟᱣ ᱞᱮᱱᱠᱷᱟᱱ ᱯᱩᱨᱟᱹ ᱯᱮ ᱞᱮ ᱜᱚᱡ ᱯᱮᱭᱟ, ᱯᱩᱨᱟᱹ ᱞᱮ ᱜᱚᱡ ᱯᱮᱭᱟ᱾ ᱚᱠᱚᱭᱴᱟᱜ ᱚᱸᱰᱮ ᱪᱟᱞᱟᱜ ᱠᱟᱱᱟ, ᱡᱮᱢᱚᱱ ᱚᱸᱰᱮ ᱪᱤᱞᱤ ᱦᱚᱸ ᱟᱞᱚ ᱠᱚ ᱢᱮᱞᱟᱭ ᱟᱨ ᱪᱮᱫ ᱦᱚᱸ ᱟᱞᱚ ᱠᱚ ᱪᱤᱠᱟᱹᱭᱟ, ᱟᱨ ᱵᱟᱠᱷᱟᱱ ᱟᱯᱮᱭᱟᱜ ᱚᱵᱚᱥᱛᱷᱟ ᱠᱷᱟᱨᱟᱯ ᱜᱮᱭᱟ᱾ ᱢᱟᱹᱡᱷᱤ ᱦᱚᱲ ᱴᱷᱮᱱ ᱪᱟᱞᱟᱣ ᱠᱟᱛᱮ ᱱᱚᱝᱠᱟ ᱦᱩᱢᱠᱤ ᱠᱚ ᱮᱢ ᱠᱮᱫᱟ᱾ ᱟᱫᱚ ᱚᱱᱟ ᱦᱚᱛᱮᱡ ᱛᱮᱜᱮ ᱯᱩᱨᱟᱹ ᱮᱯᱷᱟᱭᱟᱨ ᱦᱚᱸ ᱦᱩᱭᱱᱟ ᱡᱮ ᱤᱢᱤᱰᱤᱭᱮᱴ ᱱᱩᱠᱩ ᱪᱮᱛᱟᱱ ᱨᱮ ᱞᱤᱜᱮᱞ ᱮᱠᱥᱮᱱ ᱦᱟᱛᱟᱣ, ᱢᱮᱱᱠᱷᱟᱱ ᱟᱭᱥᱤ ᱚᱱᱟ ᱵᱟᱭ ᱦᱟᱛᱟᱣ ᱠᱟᱫᱟ᱾ ᱛᱚ ᱚᱱᱟ ᱦᱚᱛᱮᱡ ᱛᱮ ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱢᱮᱱ ᱦᱩᱭᱩᱜ ᱠᱟᱱᱟ, ᱟᱹᱫᱤᱵᱟᱹᱥᱤ ᱪᱮᱛᱟᱱ ᱨᱮ ᱫᱚ ᱟᱹᱫᱤᱵᱟᱹᱥᱤ ᱜᱮ ᱦᱩᱭᱩᱜ ᱟᱨ ᱱᱚᱱ ᱟᱹᱫᱤᱵᱟᱹᱥᱤ ᱜᱮ ᱦᱩᱭᱩᱜ, ᱱᱚᱜᱼᱚ ᱱᱚᱝᱠᱟᱱᱟᱜ ᱜᱚᱡᱮᱭᱟᱹᱧ, ᱧᱮᱞ ᱢᱤᱭᱟᱹᱧ, ᱟᱢᱟᱜ ᱵᱷᱚᱵᱤᱥᱥᱚᱛ ᱠᱷᱟᱨᱟᱯᱚᱜᱼᱟ, ᱱᱚᱝᱠᱟᱱᱟᱜ ᱢᱤᱫᱴᱟᱝ ᱠᱨᱤᱢᱤᱱᱟᱞ ᱦᱩᱢᱠᱤ ᱮᱢᱟᱭᱟ ᱟᱨ ᱚᱱᱟᱨᱮ ᱱᱩᱭ ᱞᱤᱜᱮᱞ ᱮᱠᱥᱮᱱ ᱵᱟᱭ ᱦᱟᱛᱟᱣᱟ, ᱱᱚᱣᱟ ᱫᱚ ᱦᱩᱭᱩᱜ ᱠᱟᱱᱟ, ᱱᱚᱣᱟ ᱫᱚ ᱯᱨᱚᱥᱟᱥᱚᱱᱟᱜ ᱚᱯᱚᱢᱟᱱ ᱠᱟᱱᱟ᱾ ᱚᱱᱟ ᱦᱚᱛᱮᱡ ᱛᱮ ᱢᱮᱱ ᱦᱩᱭᱩᱜ ᱠᱟᱱᱟ ᱡᱮ ᱟᱢ ᱡᱩᱫᱤ ᱢᱤᱫᱴᱟᱝ ᱜᱩᱱᱰᱟ ᱱᱚᱝᱠᱟ ᱦᱩᱢᱠᱤ ᱠᱚ ᱮᱢᱟᱢᱟ ᱟᱨ ᱡᱩᱫᱤ ᱱᱩᱭ ᱴᱷᱮᱱ ᱦᱮᱡ ᱠᱟᱛᱮ ᱡᱩᱫᱤ ᱪᱮᱫ ᱦᱚᱸ ᱵᱟᱝ ᱥᱚᱢᱟᱫᱷᱟᱱ ᱦᱩᱭᱩᱜᱼᱟ, ᱛᱟᱦᱚᱞᱮ ᱪᱮᱫ ᱞᱟᱹᱜᱤᱫ ᱢᱮᱱᱟᱜ ᱢᱮᱭᱟ? ᱤᱢᱤᱰᱤᱭᱮᱴ ᱥᱚᱢᱟᱫᱷᱟᱱ ᱢᱮ, ᱟᱨ ᱵᱟᱢ ᱥᱚᱢᱟᱫᱷᱟᱱ ᱠᱷᱟᱡ ᱫᱚ ᱪᱮᱛᱟᱱ ᱨᱮ ᱞᱟᱹᱭ ᱟᱠᱚ ᱢᱮ ᱡᱮ ᱱᱚᱣᱟ ᱨᱮᱱᱟᱜ ᱩᱱᱠᱩ ᱠᱚ ᱥᱚᱢᱟᱫᱷᱟᱱᱟ᱾ ᱚᱱᱟ ᱞᱟᱹᱜᱤᱫ ᱛᱮ ᱛᱤᱦᱤᱧ ᱟᱭᱥᱤ ᱦᱚᱸ ᱵᱟᱲᱟᱭ ᱦᱚᱪᱚ ᱦᱩᱭᱩᱜ ᱠᱟᱱᱟ, ᱟᱨ ᱮᱥᱰᱤᱳ ᱟᱨ ᱮᱥᱰᱤᱯᱤᱳ ᱱᱩᱭ ᱠᱷᱚᱱ ᱪᱮᱛᱟᱱ ᱱᱩᱠᱤᱱ ᱦᱚᱸ ᱵᱟᱲᱟᱭ ᱦᱚᱪᱚ ᱦᱩᱭᱩᱜᱼᱟ᱾ ᱟᱭᱥᱤ ᱴᱷᱮᱱ ᱵᱟᱨ ᱵᱟᱨ ᱞᱮ ᱵᱟᱲᱟᱭ ᱦᱚᱪᱚ ᱠᱮᱫᱮᱭᱟ, ᱪᱮᱫ ᱦᱚᱸ ᱵᱟᱭ ᱪᱤᱠᱟᱹ ᱫᱟᱲᱮᱭᱟᱫᱟ᱾ 2 ᱥᱟᱞ ᱫᱷᱟᱹᱵᱤᱡ, ᱛᱤᱦᱤᱧ 3 ᱥᱟᱞ ᱨᱮ ᱯᱟᱲᱟᱣ ᱮᱱᱟ᱾ ᱵᱟᱭ ᱫᱟᱲᱮᱭᱟᱜ ᱠᱷᱟᱡ ᱟᱵᱮᱱ ᱪᱮᱫ ᱵᱮᱱ ᱢᱮᱱᱫᱟ, ᱫᱟᱲᱮᱭᱟᱜ ᱵᱮᱱ ᱥᱮ ᱵᱟᱝ? ᱵᱟᱵᱮᱱ ᱫᱟᱲᱮᱭᱟᱜ ᱠᱷᱟᱱ ᱟᱵᱮᱱ ᱪᱮᱛᱟᱱ ᱮᱥᱯᱤ ᱰᱤᱮᱢ ᱴᱷᱮᱱ ᱪᱟᱞᱟᱣ ᱛᱮᱞᱮ ᱵᱟᱫᱽᱫᱷᱚᱜᱼᱟ᱾ ᱱᱚᱣᱟ ᱜᱮ ᱟᱹᱫᱤᱵᱟᱹᱥᱤᱭᱟᱜ ᱥᱮᱸᱜᱮᱞ ᱚᱵᱷᱤᱡᱟᱱ ᱨᱮᱱᱟᱜ ᱢᱩᱪᱟᱹᱫ ᱠᱟᱛᱷᱟ᱾ ᱛᱚ ᱜᱚᱢᱠᱮ, ᱛᱮᱦᱮᱧ ᱡᱟᱦᱟᱸᱭ ᱠᱚ ᱵᱤᱨᱳᱫᱷ ᱮᱫᱟ, ᱩᱱᱠᱩ ᱠᱚᱣᱟᱜ ᱧᱩᱛᱩᱢ ᱛᱷᱚᱲᱟ ᱫᱤᱥᱚᱢ ᱦᱚᱲ ᱥᱟᱢᱟᱝ ᱨᱮ ᱩᱪᱷᱟᱹᱱ ᱞᱮᱠᱷᱟᱱ ᱟᱹᱰᱤ ᱵᱮᱥ᱾ ᱩᱱᱠᱩ ᱠᱚᱣᱟᱜ ᱧᱩᱛᱩᱢ ᱫᱚ ᱢᱮᱱᱟᱜ ᱜᱮᱭᱟ᱾ ᱚᱸᱰᱮ ᱨᱮᱱ ᱢᱤᱫᱴᱟᱝ ᱢᱟᱹᱡᱷᱤ ᱦᱚᱲ ᱥᱤᱵᱩ ᱴᱩᱰᱩ, ᱚᱸᱰᱮ ᱨᱮᱱ ᱢᱤᱫᱴᱟᱝ ᱢᱟᱹᱡᱷᱤ ᱦᱚᱲ ᱥᱤᱵᱩ ᱴᱩᱰᱩ, ᱟᱨ ᱡᱟᱢᱩᱣᱟᱰᱤ ᱟᱹᱛᱩ ᱨᱮᱱ ᱥᱩᱱᱤᱪᱟᱸᱫᱽ ᱴᱩᱰᱩ, ᱨᱚᱛᱷᱤᱱ ᱦᱟᱸᱥᱫᱟ, ᱥᱩᱱᱤᱞ ᱠᱤᱥᱠᱩ, ᱵᱟᱵᱚᱱ ᱢᱩᱨᱢᱩ, ᱨᱟᱡᱟᱨᱟᱢ ᱢᱩᱨᱢᱩ, ᱥᱟᱶᱛᱮ ᱟᱨᱚ ᱮᱢᱟᱱ ᱠᱚ᱾ ᱟᱨᱚ ᱮᱢᱟᱱ ᱥᱟᱱᱟᱢ ᱠᱤᱪᱷᱩ ᱚᱱᱠᱟ ᱢᱮᱱᱟᱜ ᱠᱚᱣᱟ ᱠᱤᱪᱷᱩ ᱟᱨᱚ᱾ ᱛᱟᱦᱞᱮ ᱛᱮᱦᱮᱧ ᱧᱮᱞ ᱦᱩᱭᱩᱜ ᱠᱟᱱᱟ, ᱥᱮ ᱵᱟᱵᱚᱱ ᱢᱩᱨᱢᱩ ᱜᱮ ᱦᱩᱭᱩᱜᱼᱟ ᱟᱨ ᱥᱚᱱᱤᱪᱟᱨ ᱜᱮ ᱦᱩᱭᱩᱜᱼᱟ ᱟᱨ ᱡᱟᱦᱟᱸᱭ ᱜᱮ ᱦᱩᱭᱩᱜ, ᱛᱮᱦᱮᱧ ᱫᱚ ᱚᱠᱚᱭ ᱥᱚᱝᱵᱤᱫᱷᱟᱱ ᱠᱷᱚᱱ ᱵᱟᱭ ᱢᱟᱨᱟᱝᱟ᱾ ᱟᱭᱟᱜ ᱫᱷᱚᱨᱚᱢ ᱟᱡ ᱮ ᱯᱟᱞᱟᱣ ᱫᱟᱲᱮᱭᱟᱜᱼᱟ, ᱟᱞᱮᱭᱟᱜ ᱫᱷᱚᱨᱚᱢ ᱟᱞᱮ ᱦᱚᱸᱞᱮ ᱯᱟᱞᱟᱣ ᱠᱮᱭᱟ᱾ ᱢᱮᱱᱠᱷᱟᱱ ᱩᱱᱤ ᱟᱡ ᱫᱚ ᱥᱟᱹᱨᱤ ᱫᱷᱚᱨᱚᱢ ᱠᱟᱱᱟᱭ, ᱥᱟᱨᱱᱟ ᱫᱷᱚᱨᱚᱢ ᱮ ᱵᱚᱱᱫᱚᱭᱟ, ᱱᱚᱣᱟ ᱫᱚ ᱵᱟᱭ ᱪᱟᱹᱞᱩ ᱫᱟᱲᱮᱭᱟᱜᱼᱟ᱾ ᱩᱱᱤ ᱫᱚᱭ ᱢᱮᱱᱫᱟ ᱡᱮ ᱱᱚᱰᱮ ᱫᱚ ᱥᱟᱹᱨᱤ ᱫᱷᱚᱨᱚᱢ ᱜᱮ ᱦᱩᱭᱩᱜᱼᱟ, ᱥᱟᱨᱱᱟ ᱫᱷᱚᱨᱚᱢ ᱱᱚᱣᱟ ᱠᱚᱨᱮ ᱵᱟᱞᱮ ᱪᱟᱹᱞᱩ ᱦᱚᱪᱚᱣᱟᱜᱼᱟ᱾ ᱛᱚ ᱵᱤᱨᱟᱴ ᱢᱟᱨᱟᱝ ᱞᱟᱴᱮᱨ ᱵᱟᱴ ᱠᱟᱱᱟᱢ, ᱦᱮᱸ? ᱟᱢ ᱫᱚ ᱥᱟᱹᱨᱤ ᱫᱷᱚᱨᱚᱢ ᱠᱟᱱᱟᱢ ᱢᱮᱱᱛᱮ ᱱᱚᱰᱮ ᱫᱚ ᱦᱤᱱᱫᱩ ᱵᱟᱝ ᱦᱩᱭᱩᱜ ᱠᱟᱱᱟ? ᱢᱩᱥᱞᱟᱹ ᱠᱚ ᱵᱟᱠᱚ ᱯᱚᱨᱚᱵᱚᱜ ᱠᱟᱱᱟ? ᱚᱠᱟᱨᱮ ᱱᱚᱝᱠᱟᱱᱟᱜ ᱟᱹᱭᱤᱱ ᱢᱮᱱᱟᱜᱼᱟ? ᱟᱹᱭᱤᱱ ᱩᱫᱩᱜ ᱛᱟᱢ᱾ ᱟᱨ ᱚᱱᱟ ᱜᱮ ᱤᱥᱤ ᱢᱮᱱ ᱦᱩᱭᱱᱟ, ᱡᱩᱫᱤ ᱱᱚᱝᱠᱟᱱᱟᱜ ᱢᱤᱫᱴᱟᱝ ᱫᱷᱚᱨᱢᱚ ᱱᱤᱨᱚᱯᱮᱠᱠᱷᱚ ᱨᱟᱥᱴᱨᱚ ᱨᱮ ᱟᱡ ᱫᱚ ᱟᱭᱟᱜ ᱠᱚᱨᱟᱣ, ᱟᱞᱮ ᱵᱟᱭ ᱠᱚᱨᱟᱣ ᱦᱚᱪᱚ ᱞᱮ, ᱢᱟᱱᱮ ᱟᱞᱮᱭᱟᱜ ᱡᱟᱭᱜᱟ ᱨᱮᱞᱮ ᱠᱚᱨᱟᱣ ᱮᱫᱟ, ᱡᱚᱢᱤ ᱨᱮᱱᱟᱜ ᱫᱚᱞᱤᱞ ᱢᱮᱱᱟᱜ ᱛᱟᱞᱮ, ᱯᱚᱨᱪᱟ ᱢᱮᱱᱟᱜᱼᱟ, ᱡᱚᱛᱚ ᱠᱤᱪᱷᱩ ᱥᱚᱨᱠᱟᱨ ᱴᱮᱠᱥ ᱞᱮ ᱮᱢᱟᱭ ᱠᱟᱱᱟ᱾ ᱟᱢ ᱧᱮᱞ ᱢᱮ, ᱡᱚᱛᱚ ᱦᱚᱲᱟᱜ ᱯᱨᱚᱢᱟᱱᱮᱢ ᱧᱮᱞᱟ᱾ ᱡᱩᱫᱤ ᱟᱞᱮ ᱮᱴᱟᱜ ᱦᱚᱲ ᱞᱮ ᱠᱚᱨᱟᱣ ᱞᱮ ᱵᱚᱱᱫᱚ ᱞᱮᱭᱟ, ᱟᱭᱟᱜ ᱡᱟᱭᱜᱟ ᱨᱮᱞᱮ ᱠᱚᱨᱟᱣ ᱵᱚᱱᱫᱚ ᱞᱮᱭᱟ, ᱟᱞᱮᱭᱟᱜ ᱡᱟᱭᱜᱟ ᱨᱮ ᱪᱮᱫᱟᱜ ᱵᱚᱱᱫᱚ ᱞᱮᱭᱟ? ᱡᱩᱫᱤ ᱥᱛᱷᱟᱭᱤ ᱥᱚᱢᱟᱫᱷᱟᱱ ᱵᱟᱢ ᱠᱚᱨᱟᱣᱟ, ᱟᱢ ᱵᱤᱨᱩᱫᱷ ᱨᱮᱦᱚᱸ ᱮᱞᱤᱜᱮᱥᱚᱱ ᱞᱮ ᱞᱟᱜᱟᱣᱟ᱾ ᱠᱟᱨᱚᱱ ᱟᱢ ᱫᱚ ᱟᱞᱮ ᱥᱩᱨᱚᱠᱠᱷᱟ ᱮᱢ ᱞᱟᱹᱜᱤᱫ, ᱟᱞᱮᱭᱟᱜ ᱵᱚᱸᱜᱟ ᱵᱩᱨᱩ ᱡᱮᱛᱮᱭᱟᱜ ᱜᱮ ᱚᱞ ᱯᱟᱲᱦᱟᱣ ᱱᱟᱭ ᱱᱟᱯᱟᱭ ᱛᱮ ᱪᱟᱞᱟᱜ ᱢᱟ, ᱟᱞᱮ ᱱᱟᱯᱟᱭ ᱛᱮᱞᱮ ᱛᱟᱦᱮᱱ ᱢᱟ, ᱡᱚᱛᱚ ᱜᱮ ᱚᱱᱟ ᱞᱟᱹᱜᱤᱫ ᱜᱮ ᱥᱚᱨᱠᱟᱨ ᱵᱮᱛᱚᱱᱮ ᱮᱢᱟᱢᱟ᱾ ᱡᱚᱛᱚ ᱦᱚᱲ ᱥᱚᱢᱟᱱᱮᱢ ᱧᱮᱞ ᱠᱚᱣᱟ, ᱚᱠᱚᱭ ᱦᱚᱸ ᱪᱮᱛᱟᱱ ᱨᱮ ᱮᱴᱟᱜ ᱦᱚᱲ ᱵᱟᱭ ᱜᱩᱱᱰᱟ ᱜᱟᱨᱫᱤ ᱫᱟᱲᱮᱭᱟᱜᱼᱟ᱾ ᱪᱮᱫᱟᱜ ᱱᱚᱝᱠᱟ ᱪᱟᱞᱟᱜ ᱠᱟᱱᱟ? ᱤᱢᱤᱰᱤᱭᱮᱴᱞᱤ ᱮᱢ ᱠᱚᱨᱟᱣᱟ ᱥᱮ ᱵᱟᱢ ᱠᱚᱨᱟᱣᱟ, ᱵᱟᱠᱷᱟᱱ ᱟᱢ ᱵᱤᱨᱩᱫᱷ ᱨᱮ ᱦᱟᱸᱰᱮ ᱞᱮ ᱵᱷᱮᱡᱟᱭᱮᱫᱟ᱾ ᱟᱢ ᱵᱟᱢ ᱫᱟᱲᱮᱭᱟᱜ ᱠᱷᱟᱡ ᱪᱮᱛᱟᱱ ᱢᱚᱦᱚᱞᱮᱢ ᱵᱟᱲᱟᱭ ᱦᱚᱪᱚ ᱠᱚᱣᱟ, ᱟᱨ ᱵᱟᱠᱷᱟᱱ ᱟᱢ ᱵᱤᱨᱩᱫᱷ ᱦᱚᱸ ᱱᱚᱜᱼᱚ ᱱᱚᱝᱠᱟ ᱞᱮ ᱦᱤᱡᱩᱜᱼᱟ ᱟᱨ ᱱᱚᱸᱰᱮ ᱞᱮ ᱫᱩᱲᱩᱵᱼᱟ, ᱟᱢᱟᱜ ᱯᱟᱹᱨᱤ ᱵᱮᱵᱚᱥᱛᱷᱟ ᱞᱮ ᱦᱟᱛᱟᱣᱟ᱾ ᱡᱚᱵᱟᱵ ᱮᱢᱟ᱾ ᱚᱱᱟᱛᱮ ᱢᱮᱱᱫᱟ ᱵᱟᱝ, ᱤᱧ ᱪᱮᱥᱴᱟᱭᱮᱫᱟᱹᱧ, ᱠᱷᱩᱵ ᱤᱧ ᱪᱮᱥᱴᱟᱭᱮᱫᱟ᱾ ᱛᱚ ᱴᱷᱤᱠ ᱜᱮᱭᱟ, ᱪᱮᱥᱴᱟ ᱠᱷᱟᱡ ᱵᱷᱟᱹᱜᱤ ᱡᱩᱛ ᱛᱮ ᱪᱮᱥᱴᱟᱭ ᱢᱮ, ᱟᱨ ᱵᱟᱝ ᱠᱤᱱᱛᱩ ᱟᱞᱮ ᱦᱚᱸ ᱮᱴᱟᱜ ᱪᱮᱥᱴᱟ ᱞᱟᱜᱟᱣ ᱞᱮ᱾ ᱛᱚ ᱱᱚᱰᱮ ᱠᱚ ᱥᱮᱴᱮᱨ ᱟᱠᱟᱱ ᱱᱩᱠᱩ ᱵᱟᱠᱷᱨᱟ ᱛᱮ ᱫᱤᱥᱚᱢ ᱦᱚᱲ ᱪᱮᱫ ᱥᱟᱸᱫᱮᱥ ᱮᱢ ᱮᱢᱟ ᱠᱚᱣᱟ? ᱫᱤᱥᱚᱢ ᱦᱚᱲ ᱴᱷᱮᱱ ᱛᱤᱦᱤᱧ ᱱᱤᱭᱟᱹᱜᱤᱧ ᱢᱮᱱᱟ, ᱛᱤᱦᱤᱧ ᱟᱵᱚ ᱟᱹᱫᱤᱵᱟᱹᱥᱤ ᱟᱵᱚᱣᱟᱜ ᱫᱷᱚᱨᱚᱢ ᱧᱩᱛᱩᱢ ᱛᱮ ᱟᱹᱰᱤᱜᱟᱱ ᱡᱟᱹᱛ ᱨᱮᱱ ᱦᱚᱲ, ᱦᱤᱱᱫᱩ ᱠᱚ ᱟᱠᱚ ᱠᱩᱥᱤ ᱟᱵᱚ ᱪᱮᱛᱟᱱ ᱨᱮ, ᱠᱷᱨᱤᱥᱴᱟᱱ ᱠᱚ ᱟᱵᱚ ᱪᱮᱛᱟᱱ ᱨᱮ ᱱᱚᱝᱠᱟᱱᱟᱜ ᱚᱛᱛᱟᱪᱟᱨ, ᱢᱩᱥᱚᱞᱢᱟᱱ ᱠᱚ ᱟᱵᱚ ᱪᱮᱛᱟᱱ ᱨᱮ ᱚᱛᱛᱟᱪᱟᱨ, ᱡᱚᱛᱚ ᱦᱚᱲ ᱱᱚᱝᱠᱟ ᱚᱱᱱᱟᱭ ᱚᱛᱛᱟᱪᱟᱨ ᱠᱚ ᱠᱚᱨᱟᱣ ᱮᱫᱟ᱾ ᱠᱟᱨᱚᱱ ᱟᱵᱚᱣᱟᱜ ᱫᱷᱚᱨᱚᱢ ᱱᱤᱛ ᱫᱷᱟᱹᱵᱤᱡ ᱛᱮ ᱥᱚᱝᱵᱤᱫᱷᱟᱱ ᱨᱮᱱᱟᱜ ᱦᱤᱱᱫᱩ, ᱢᱩᱥᱞᱤᱢ, ᱵᱳᱫᱽᱫᱷᱚ, ᱡᱚᱭᱱᱚ, ᱠᱷᱨᱤᱥᱴᱟᱱ ᱱᱩᱠᱩ ᱞᱮᱠᱟ ᱠᱳᱰ ᱵᱟᱹᱱᱩᱜ ᱛᱮ, ᱢᱟᱱᱱᱚᱛᱟ ᱵᱟᱹᱱᱩᱜ ᱛᱮ, ᱚᱱᱟ ᱞᱟᱹᱜᱤᱫ ᱛᱮ ᱱᱤᱛ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱯᱩᱨᱟᱹ ᱵᱷᱟᱨᱚᱛ ᱡᱟᱠᱟᱛ ᱥᱟᱨᱱᱟ ᱫᱷᱚᱨᱚᱢ ᱥᱚᱢᱤᱛᱤ ᱱᱤᱛ 2025 ᱥᱟᱞ ᱨᱮᱱᱟᱜ ᱥᱮᱱᱥᱟᱥ ᱨᱮ ᱥᱟᱨᱱᱟ ᱫᱷᱚᱨᱚᱢ ᱢᱟᱱᱚᱛ ᱧᱟᱢ ᱞᱟᱹᱜᱤᱫ ᱠᱩᱨᱩᱢᱩᱴᱩ ᱨᱮ ᱢᱮᱱᱟᱭᱟ᱾ ᱟᱨ ᱚᱱᱟ ᱞᱟᱹᱜᱤᱫ ᱛᱮᱜᱮ ᱛᱤᱦᱤᱧ ᱥᱟᱨᱱᱟ ᱫᱷᱚᱨᱚᱢ ᱮᱴᱟᱜ ᱫᱷᱚᱨᱚᱢ ᱠᱚ ᱞᱮᱠᱟ ᱩᱱᱠᱩᱣᱟᱜ ᱢᱚᱱᱫᱤᱨ ᱢᱚᱥᱡᱤᱫ ᱜᱤᱨᱡᱟ ᱞᱮᱠᱟ ᱱᱚᱣᱟ ᱦᱚᱸ ᱡᱷᱟᱞᱠᱟᱜ ᱢᱟ᱾ ᱱᱚᱣᱟ ᱞᱟᱹᱜᱤᱫ ᱛᱮ ᱛᱮᱞᱠᱩᱯᱤ ᱵᱟᱹᱨᱱᱤ ᱟᱹᱫᱤᱵᱟᱹᱥᱤ ᱠᱚᱣᱟᱜ ᱫᱷᱚᱨᱢᱚ ᱛᱤᱨᱛᱷᱚ ᱥᱛᱷᱟᱱ ᱥᱟᱨᱱᱟ ᱫᱷᱚᱨᱢᱟᱵᱚᱞᱚᱢᱵᱤ ᱦᱚᱲ ᱚᱸᱰᱮ ᱡᱟᱛᱮ ᱡᱟᱝ ᱵᱟᱦᱟ ᱠᱚ ᱵᱳᱦᱮᱞ ᱫᱟᱲᱮᱭᱟᱜ ᱢᱟ, ᱚᱱᱟ ᱞᱟᱹᱜᱤᱫ ᱚᱸᱰᱮ ᱢᱤᱫᱴᱟᱝ ᱚᱱᱠᱟᱱ ᱚᱲᱟᱜ ᱵᱮᱱᱟᱣ ᱨᱮᱱᱟᱜ ᱠᱩᱨᱩᱢᱩᱴᱩ ᱦᱩᱭᱩᱜ ᱠᱟᱱᱟ᱾ ᱛᱚ ᱜᱚᱢᱠᱮ, ᱱᱚᱣᱟ ᱤᱭᱩᱴᱩᱵᱽ ᱪᱮᱱᱮᱞ ᱨᱮ ᱫᱟᱢᱟᱱ ᱥᱚᱢᱚᱭ ᱮᱢ ᱞᱟᱹᱜᱤᱫ ᱱᱚᱣᱟ ᱵᱤᱱᱫᱩ ᱪᱟᱸᱫᱟᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ᱾ ᱦᱳᱭ, ᱡᱚᱦᱟᱨ ᱜᱮ᱾